ᱦᱮᱞᱳ, ᱦᱟᱭ ᱜᱟᱛᱮ ᱠᱚ, ᱥᱟᱱᱟᱢ ᱠᱚ ᱞᱟᱥᱟᱲᱦᱮᱫ ᱜᱚᱰ ᱡᱚᱦᱟᱨ᱾ ᱟᱨ ᱤᱧ ᱜᱮ ᱦᱤᱛᱟᱢ ᱟᱨ ᱨᱟᱡᱟ ᱦᱮᱢᱵᱨᱚᱢ ᱵᱞᱚᱜ ᱨᱮ ᱟᱯᱮ ᱥᱟᱱᱟᱢ ᱠᱚ ᱥᱟᱹᱜᱩᱱ ᱫᱟᱨᱟᱢ᱾ ᱟᱨ ᱪᱮᱫ ᱞᱮᱠᱟ ᱢᱮᱱᱟᱜ ᱯᱮᱭᱟ ᱜᱟᱛᱮ ᱠᱚ? ᱟᱞᱮ ᱢᱚᱴᱟᱢᱩᱴᱤ ᱱᱟᱯᱟᱭ ᱨᱮᱜᱮ ᱱᱟᱦᱟᱜ ᱦᱮᱱᱟᱜ ᱞᱮᱭᱟ᱾ ᱟᱨ ᱛᱮᱦᱮᱧ ᱛᱟᱵᱚ ᱟᱹᱰᱤ ᱨᱟᱹᱥᱠᱟᱹ ᱨᱟᱹᱥᱠᱤ ᱫᱤᱱ ᱠᱟᱱᱟ, ᱡᱟᱦᱟᱸ ᱪᱮ ᱱᱟᱦᱟᱜ ᱢᱤᱫᱴᱟᱜ ᱨᱟᱹᱥᱠᱟᱹ ᱨᱟᱹᱥᱠᱤ ᱫᱤᱱ ᱫᱚ ᱯᱟᱨᱚᱢ ᱜᱚᱫ ᱟᱠᱟᱱᱟ᱾ ᱟᱨ ᱱᱚᱣᱟ ᱫᱷᱟᱣ ᱱᱟᱦᱟᱜ ᱟᱞᱮᱭᱟᱜ ᱨᱟᱹᱥᱠᱟᱹ ᱫᱚ ᱥᱮᱴᱮᱨ ᱟᱠᱟᱱᱟ ᱛᱟᱵᱚ, ᱴᱷᱤᱠ ᱜᱮᱭᱟ᱾ ᱢᱮᱱᱫᱚ ᱱᱚᱣᱟ ᱠᱩᱱᱟᱹᱢᱤ ᱥᱚᱨᱦᱟᱭ ᱱᱟᱦᱟᱜ ᱛᱮᱦᱮᱧ ᱠᱷᱚᱱ ᱞᱮ ᱢᱟᱱᱟᱣᱮᱫᱼᱟ ᱛᱟᱵᱚ᱾ ᱟᱨ ᱛᱮᱦᱮᱧ ᱫᱚ ᱱᱟᱦᱟᱜ ᱜᱚᱴ ᱞᱮ ᱵᱚᱸᱜᱟᱭᱮᱫᱼᱟ ᱛᱮᱦᱮᱧ ᱡᱟᱦᱮᱨ ᱨᱮ᱾ ᱟᱨ ᱟᱹᱰᱤ ᱨᱟᱹᱥᱠᱟᱹ ᱨᱟᱹᱥᱠᱟᱹ ᱜᱮ ᱟᱹᱰᱤ ᱥᱟᱸᱜᱮ ᱦᱚᱲ ᱠᱚ ᱦᱮᱡ ᱥᱮᱴᱮᱨ ᱟᱠᱟᱱᱟ᱾ ᱟᱨ ᱚᱠᱟ ᱠᱚᱨᱮ ᱱᱟᱦᱟᱜ ᱛᱮᱦᱮᱧ ᱯᱮ ᱥᱚᱨᱦᱟᱭᱚᱜ ᱠᱟᱱᱟ ᱪᱮ ᱵᱟᱝ, ᱠᱚᱢᱮᱱᱴᱥ ᱢᱟᱫᱽᱫᱷᱚᱢ ᱛᱮ ᱱᱤᱦᱟᱹᱛ ᱯᱮ ᱞᱟᱹᱭᱟ᱾ ᱟᱨ ᱛᱮᱦᱮᱧ ᱠᱷᱚᱱ ᱛᱟᱵᱚ 3 ᱛᱟᱹᱨᱤᱠᱷ, ᱟᱨ ᱜᱟᱯᱟ ᱫᱚ 4 ᱛᱟᱹᱨᱤᱠᱷ, ᱢᱮᱭᱟᱝ ᱫᱚ 5 ᱛᱟᱹᱨᱤᱠᱷ ᱱᱟᱦᱟᱜ, ᱦᱮᱸ ᱪᱮ? ᱟᱨ ᱛᱮᱦᱮᱧ ᱱᱟᱦᱟᱜ ᱜᱚᱴ ᱞᱮ ᱵᱚᱸᱜᱟᱭᱟ, ᱜᱟᱯᱟ ᱫᱚᱞᱮ ᱫᱟᱠᱟᱭᱟ, ᱟᱨ ᱢᱮᱭᱟᱝ ᱫᱚ ᱱᱟᱦᱟᱜ ᱞᱮ ᱠᱷᱩᱱᱴᱟᱹᱣ ᱠᱚᱣᱟ ᱛᱟᱵᱚ, ᱴᱷᱤᱠ ᱜᱮᱭᱟ? ᱟᱹᱰᱤ ᱡᱟᱠ ᱡᱚᱢᱚᱠ ᱱᱟᱦᱟᱜ ᱦᱩᱭᱩᱜᱼᱟ ᱠᱷᱩᱱᱴᱟᱹᱣ ᱦᱚᱸ ᱱᱤᱭᱟᱹ ᱫᱷᱟᱣ᱾ ᱟᱨ ᱦᱤᱡᱩᱜ ᱢᱟ ᱟᱞᱮ ᱟᱹᱛᱩ ᱧᱮᱧᱮᱞ ᱠᱚ ᱛᱟᱵᱚ, ᱴᱷᱤᱠ ᱜᱮᱭᱟ? ᱟᱨ ᱠᱩᱞᱦᱤ ᱠᱚ ᱯᱩᱨᱟᱹ ᱯᱟᱠᱟ ᱜᱮᱭᱟ ᱱᱟᱦᱟᱜ, ᱯᱩᱨᱟᱹ ᱪᱷᱟᱠᱟᱪᱷᱟᱠ ᱱᱤᱭᱟᱹ ᱫᱷᱟᱣ ᱫᱚ ᱵᱮᱱᱟᱣ ᱟᱠᱟᱱᱟ, ᱢᱟᱱᱮ ᱨᱟᱥᱛᱟ ᱠᱚᱫᱚ ᱯᱩᱨᱟᱹ ᱥᱟᱯᱷᱟ ᱥᱩᱛᱨᱟᱹ ᱜᱮᱭᱟ ᱛᱟᱵᱚ, ᱴᱷᱤᱠ ᱜᱮᱭᱟ? ᱟᱨ ᱟᱹᱰᱤ ᱱᱟᱯᱟᱭ ᱵᱩᱡᱷᱟᱹᱜ ᱠᱟᱱᱟ ᱱᱤᱭᱟᱹ ᱫᱷᱟᱣ ᱥᱚᱨᱦᱟᱭ ᱨᱮ, ᱪᱮᱫᱟᱜ ᱥᱮ ᱱᱤᱭᱟᱹ ᱫᱷᱟᱣ ᱢᱟ ᱦᱟᱸᱜ ᱡᱟᱦᱮᱨ ᱰᱟᱹᱝᱨᱤ ᱛᱟᱞᱮ ᱥᱮᱴᱮᱨᱚᱜ ᱠᱟᱱᱟ, ᱚᱱᱟ ᱤᱫᱤ ᱛᱮ ᱱᱟᱦᱟᱜ ᱯᱟᱞᱮᱱᱚᱜ ᱱᱤᱭᱟᱹ ᱫᱷᱟᱣ ᱫᱚ ᱱᱟᱦᱟᱜ ᱞᱮ ᱠᱷᱩᱱᱴᱟᱹᱣᱮᱫ ᱠᱚᱣᱟ᱾ ᱛᱚ ᱟᱹᱰᱤ ᱨᱟᱹᱥᱠᱟᱹ ᱜᱮ ᱦᱩᱭᱩᱜᱼᱟ᱾ ᱛᱚ ᱴᱷᱤᱠ ᱜᱮᱭᱟ, ᱛᱮᱦᱮᱧ ᱢᱟ ᱱᱟᱦᱟᱜ ᱱᱚᱜᱼᱚᱭ ᱡᱟᱦᱮᱨ ᱨᱮᱜᱮ ᱱᱟᱦᱟᱜ ᱢᱮᱱᱟᱜ ᱵᱚᱱᱟ, ᱟᱨ ᱟᱹᱰᱤ ᱠᱷᱟᱥ ᱵᱩᱡᱷᱟᱹᱜ ᱠᱟᱱᱟ᱾ ᱱᱚᱣᱟ ᱯᱟᱜᱚ ᱦᱚᱸ ᱛᱮᱦᱮᱧ ᱫᱚ ᱟᱹᱰᱤ ᱪᱮᱦᱨᱟᱭ ᱨᱤᱢᱤᱞ ᱟᱠᱟᱫᱼᱟ, ᱟᱹᱰᱤ ᱠᱷᱟᱥ ᱵᱩᱡᱷᱟᱹᱜ ᱠᱟᱱᱟ᱾ ᱟᱨ ᱦᱚᱸ ᱜᱟᱛᱮ ᱠᱚ, ᱡᱟᱦᱟᱸᱭ ᱠᱚ ᱱᱟᱦᱟᱜ ᱪᱮᱱᱮᱞ ᱵᱚᱱ ᱱᱟᱣᱟ ᱜᱮᱭᱟ, ᱞᱟᱭᱤᱠ, ᱠᱚᱢᱮᱱᱴ, ᱥᱮᱭᱟᱨ ᱮᱱᱰ ᱥᱟᱵᱥᱠᱨᱟᱭᱤᱵ ᱢᱚᱴᱷᱮ ᱟᱞᱚᱯᱮ ᱦᱤᱲᱤᱧᱟ, ᱥᱟᱶᱛᱮ ᱵᱮᱞ ᱟᱭᱠᱚᱱ ᱯᱨᱮᱥ ᱟᱞᱚᱯᱮ ᱦᱤᱲᱤᱧᱟ, ᱚᱠᱚᱭ ᱱᱟᱦᱟᱜ ᱡᱚᱲᱟᱣ ᱨᱮ ᱛᱟᱵᱚ ᱛᱟᱦᱮᱸ ᱠᱚᱜ ᱯᱮ, ᱦᱮᱸ ᱪᱮ? ᱟᱨ ᱦᱟᱱᱟ ᱡᱟᱦᱟᱸ ᱥᱮᱫ ᱱᱟᱦᱟᱜ ᱠᱚ ᱵᱚᱸᱜᱟ ᱵᱩᱨᱩ ᱟᱠᱟᱫ, ᱚᱱᱛᱮ ᱵᱚ ᱥᱮᱴᱮᱨᱚᱜ ᱠᱟᱱᱟ, ᱢᱮᱱᱫᱚ ᱡᱟᱦᱮᱨ ᱥᱮᱫ ᱱᱟᱦᱟᱜ ᱵᱚ ᱥᱮᱴᱮᱨᱚᱜ ᱠᱟᱱᱟ᱾ ᱟᱨ ᱛᱤᱱᱟᱹᱜ ᱥᱟᱸᱜᱮ ᱦᱚᱲ ᱠᱚ ᱢᱮᱱᱟᱜ ᱠᱚᱣᱟ ᱟᱨ ᱥᱚᱲᱮ ᱠᱚ ᱤᱥᱤᱱᱚᱜ ᱠᱟᱱᱟ ᱪᱮ ᱵᱟᱝ, ᱚᱱᱟ ᱥᱟᱱᱟᱢ ᱤᱧ ᱫᱮᱠᱷᱟᱣ ᱟᱵᱚᱱᱟ᱾ ᱟᱨ ᱛᱤᱱ ᱨᱮ ᱱᱟᱦᱟᱜ ᱜᱚᱴ ᱠᱚᱠᱚ ᱞᱮᱵᱮᱫ ᱦᱚᱪᱚᱭᱮᱫ ᱠᱚᱣᱟ, ᱚᱱᱟ ᱥᱟᱱᱟᱢᱟᱜ ᱤᱧ ᱫᱮᱠᱷᱟᱣ ᱟᱵᱚᱱᱟ ᱛᱟᱵᱚ, ᱴᱷᱤᱠ ᱜᱮᱭᱟ? ᱛᱤᱱᱟᱹᱜ ᱥᱟᱸᱜᱮ ᱰᱟᱹᱝᱨᱤ ᱠᱚᱠᱚ ᱟᱹᱜᱩᱭᱮᱫ ᱠᱚᱣᱟ, ᱚᱱᱟ ᱥᱟᱱᱟᱢ ᱤᱧ ᱫᱮᱠᱷᱟᱣ ᱟᱵᱚᱱᱟ᱾ ᱚᱠᱚᱭ ᱠᱚᱨᱮᱱ ᱱᱟᱦᱟᱜ ᱠᱚ ᱞᱮᱵᱮᱫᱟ ᱛᱮᱦᱮᱧᱟᱜ ᱜᱚᱴ, ᱩᱱᱠᱩ ᱦᱚᱸᱧ ᱫᱮᱠᱷᱟᱣ ᱟᱵᱚᱱᱟ ᱛᱟᱵᱚ, ᱴᱷᱤᱠ ᱜᱮᱭᱟ? ᱛᱚ ᱴᱷᱤᱠ ᱜᱮᱭᱟ, ᱢᱟᱲᱟᱝ ᱥᱮᱫ ᱵᱚ ᱨᱚᱯᱚᱲ ᱠᱟᱱᱟ ᱱᱟᱦᱟᱜ, ᱟᱨ ᱱᱚᱝᱠᱟ ᱜᱮ ᱵᱷᱤᱰᱤᱭᱳ ᱨᱮ ᱠᱚᱱᱴᱤᱱᱤᱭᱩ ᱡᱚᱲᱟᱣ ᱛᱟᱦᱮᱸ ᱠᱚᱜ ᱯᱮ᱾ ᱛᱚ ᱴᱷᱤᱠ ᱜᱮᱭᱟ, ᱫᱮᱞᱟ ᱚᱱᱟ ᱵᱚᱸᱜᱟ ᱵᱩᱨᱩ ᱟᱠᱷᱲᱟ ᱥᱮᱫ ᱵᱚ ᱥᱮᱴᱮᱨᱚᱜ ᱠᱟᱱᱟ᱾ ᱛᱚ ᱡᱟᱹᱥᱛᱤ ᱵᱟᱝ ᱵᱤᱞᱚᱢ ᱠᱟᱛᱮᱫ, ᱞᱮᱴᱥ ᱜᱳ᱾ ᱱᱚᱛᱮ ᱨᱮ ᱛᱟᱵᱚ ᱵᱟᱹᱵᱩ ᱢᱮᱱᱟᱭᱟ ᱱᱟᱦᱟᱜ, ᱦᱮᱸ ᱪᱮ? ᱵᱟᱯᱟ, ᱢᱟᱥᱮ ᱠᱚᱭᱚᱜ ᱧᱚᱜ ᱢᱮ ᱠᱟᱹᱡ᱾ ᱵᱟᱹᱵᱩ, ᱫᱷᱚᱱᱚ, ᱫᱷᱚᱱᱚ, ᱫᱷᱚᱱᱚ᱾ ᱦᱟᱭ ᱧᱚᱜ ᱢᱮ᱾ ᱱᱚᱰᱮ ᱵᱟᱹᱵᱩ ᱢᱮᱱᱟᱭ ᱛᱟᱵᱚ᱾ ᱟᱨ ᱵᱟᱯᱟ, ᱢᱟᱥᱮ ᱦᱟᱭ ᱧᱚᱜ ᱜᱚᱫ ᱢᱮ᱾ ᱫᱷᱚᱱᱚ, ᱢᱟᱥᱮ ᱦᱟᱭ ᱜᱚᱫ ᱢᱮ᱾ ᱦᱟᱭ᱾ ᱚᱠᱟ ᱨᱮᱞᱟᱝ ᱦᱮᱡ ᱟᱠᱟᱱᱟ? ᱡᱟᱦᱮᱨ᱾ ᱞᱩᱜᱽᱲᱤ ᱜᱮᱨ ᱠᱟᱛᱮ ᱵᱟᱠᱚ ᱨᱚᱲᱟ, ᱞᱩᱜᱽᱲᱤ ᱜᱮᱨ ᱠᱟᱛᱮ ᱵᱟᱝᱟ᱾ ᱚᱠᱟ ᱨᱮᱞᱟᱝ ᱦᱮᱡ ᱟᱠᱟᱱᱟ ᱵᱟ? ᱡᱟᱦᱮᱨ᱾ ᱚ, ᱥᱚᱲᱮ ᱛᱤᱨᱮ ᱱᱟᱦᱟᱜ ᱞᱟᱝ ᱡᱚᱢᱟ? ᱱᱤᱛᱚᱜ ᱛᱚ? ᱞᱟᱡᱟᱣ ᱫᱷᱟᱨᱟᱜ ᱠᱟᱱᱟ ᱛᱟᱵᱚ, ᱴᱷᱤᱠ ᱜᱮᱭᱟ᱾ ᱱᱚᱰᱮ ᱛᱟᱵᱚ ᱱᱟᱦᱟᱜ ᱥᱚᱲᱮ ᱪᱟᱹᱞᱩ ᱟᱠᱟᱱᱟ᱾ ᱟᱨ ᱱᱚᱰᱮ ᱵᱟᱨᱭᱟ ᱠᱟᱹᱨᱤᱜᱚᱨ ᱱᱟᱦᱟᱜ ᱛᱟᱵᱚ ᱦᱮᱱᱟᱜ ᱠᱤᱱᱟ᱾ ᱟᱹᱰᱤ ᱵᱷᱮᱜᱟᱨ ᱠᱤᱱ ᱵᱮᱱᱟᱣᱮᱫᱼᱟ᱾ ᱦᱟᱱᱮ ᱯᱩᱛᱨᱟ ᱠᱟᱱᱟᱭ ᱛᱟᱵᱚ, ᱯᱮ ᱧᱮᱞ ᱵᱟᱲᱟ ᱟᱠᱟᱫ ᱜᱮᱭᱟ᱾ ᱫᱟᱜ ᱯᱟᱭᱤᱯ ᱚᱯᱟᱨᱮᱴᱚᱨ ᱠᱟᱱᱟᱭ ᱱᱟᱦᱟᱜ᱾ ᱟᱨ ᱱᱟᱛᱮ ᱱᱩᱭ ᱦᱚᱸ ᱯᱩᱛᱨᱟᱹ ᱠᱟᱱ ᱜᱮᱭᱟᱭ᱾ ᱟᱨ ᱱᱤᱭᱟᱹ ᱫᱷᱟᱣ ᱥᱚᱲᱮ ᱫᱚ ᱱᱟᱦᱟᱜ ᱢᱟᱱᱮ ᱡᱚᱢ ᱵᱷᱟᱜᱟᱜ ᱵᱟᱭ ᱥᱟᱱᱟ, ᱪᱮᱫᱟᱜ ᱥᱮ ᱱᱚᱣᱟ ᱨᱚᱝ ᱚᱱᱠᱟ ᱧᱮᱞᱚᱜ ᱠᱟᱱᱟ ᱱᱟᱦᱟᱜ᱾ ᱱᱤᱛᱚᱜ ᱢᱟ ᱫᱟᱜ ᱠᱚ ᱟᱹᱣᱨᱤ ᱫᱩᱞᱩᱜᱼᱟ, ᱱᱤᱛᱚᱜ ᱨᱮᱜᱮ ᱯᱩᱨᱟᱹ ᱥᱤᱵᱤᱞ ᱜᱮ ᱛᱟᱵᱚ ᱧᱮᱞᱚᱜ ᱠᱟᱱᱟ, ᱴᱷᱤᱠ ᱜᱮᱭᱟ᱾ ᱟᱨ ᱦᱟᱱᱟ ᱠᱚᱨᱮ ᱫᱚ ᱦᱟᱸᱜ ᱠᱚ ᱪᱚᱸᱫᱟ ᱜᱚᱫ ᱟᱠᱟᱫᱼᱟ, ᱫᱟᱜ ᱠᱚᱠᱚ ᱫᱩᱞ ᱟᱠᱟᱫᱼᱟ᱾ ᱟᱨ ᱚᱱᱟ ᱥᱤᱫᱷᱟᱹ ᱛᱮᱯᱮ ᱧᱮᱞ ᱫᱟᱲᱮᱭᱟᱜ ᱠᱟᱱᱟ, ᱱᱚᱝᱠᱟᱛᱮ ᱯᱩᱨᱟᱹ ᱥᱤᱫᱷᱟᱹ ᱛᱮᱠᱚ ᱪᱚᱸᱫᱟ ᱟᱠᱟᱫᱼᱟ᱾ ᱟᱨ ᱦᱟᱱᱟ ᱢᱟᱲᱟᱝ ᱯᱟᱥᱴᱟ ᱨᱮ ᱛᱟᱦᱚᱞᱮ ᱡᱟᱦᱮᱨ ᱠᱟᱱᱟ ᱱᱟᱦᱟᱜ᱾ ᱡᱟᱦᱮᱨ ᱠᱷᱚᱱ ᱡᱚᱡᱚᱢ ᱯᱟᱥᱴᱟ ᱨᱮᱢᱟ ᱴᱨᱟᱱᱥᱯᱷᱟᱨᱢᱟᱨ ᱠᱚ ᱢᱮᱱᱟᱜᱼᱟ, ᱰᱷᱟᱸᱠᱚᱲ ᱠᱚ ᱢᱮᱱᱟᱜᱼᱟ᱾ ᱟᱨ ᱱᱚᱰᱮ ᱟᱹᱰᱤ ᱟᱭᱢᱟ ᱦᱚᱲ ᱜᱮ ᱢᱮᱱᱟᱜ ᱠᱚᱣᱟ, ᱵᱚᱱ ᱧᱮᱞ ᱫᱟᱲᱮᱭᱟᱠᱚ ᱠᱟᱱᱟ᱾ ᱱᱚᱛᱮ ᱨᱮ ᱢᱟᱢᱟ ᱢᱮᱱᱟᱭᱟ᱾ ᱪᱮᱫ ᱞᱮᱠᱟ ᱢᱟᱢᱟ? ᱦᱟᱺᱰᱤ ᱠᱚᱵᱤᱱ ᱪᱚᱭᱚᱫ ᱧᱚᱜ ᱠᱮᱜᱼᱟ ᱪᱮ ᱵᱟᱝ? ᱟᱹᱣᱨᱤᱭᱟ? ᱚ, ᱵᱚᱦᱚᱜ ᱡᱤᱞ ᱟᱹᱣᱨᱤ ᱠᱚ ᱡᱚᱢᱟ ᱛᱟᱵᱚ, ᱴᱷᱤᱠ ᱜᱮᱭᱟ᱾ ᱟᱪᱪᱷᱟ, ᱟᱪᱪᱷᱟ᱾ ᱱᱚᱛᱮ ᱠᱟᱹᱞᱩ ᱠᱚᱲᱟ ᱠᱚ ᱢᱮᱱᱟᱜ ᱠᱚᱣᱟ, ᱟᱹᱰᱤ ᱟᱭᱢᱟ ᱦᱚᱲ᱾ ᱟᱨ ᱱᱚᱜᱼᱚ ᱱᱚᱛᱮ ᱦᱚᱸ ᱛᱟᱵᱚ ᱥᱚᱲᱮ ᱫᱚ ᱪᱚᱸᱫᱟ ᱜᱚᱫ ᱟᱠᱟᱱᱟ ᱱᱟᱦᱟᱜ ᱯᱩᱨᱟᱹ ᱜᱮ᱾ ᱟᱨ ᱱᱚᱣᱟ ᱠᱩᱧ ᱫᱚ ᱦᱟᱸᱜ ᱟᱹᱰᱤ ᱢᱟᱨᱮ ᱠᱩᱧ ᱠᱟᱱᱟ ᱛᱟᱵᱚ, ᱜᱟᱱᱫᱷᱤ ᱚᱢᱚᱞ ᱨᱮᱭᱟᱜ ᱠᱩᱧ ᱠᱟᱱᱟ ᱱᱚᱣᱟ ᱫᱚ᱾ ᱯᱮ ᱯᱤᱲᱦᱤ ᱜᱟᱱ ᱦᱩᱭᱱᱟ᱾ ᱱᱚᱰᱮ ᱨᱮᱱ ᱠᱟᱹᱨᱤᱜᱚᱨ ᱫᱚ ᱦᱟᱸᱜ ᱛᱟᱵᱚᱱ ᱱᱩᱭ ᱠᱟᱱᱟᱭ᱾ ᱱᱩᱭ ᱠᱟᱱᱟᱭ ᱛᱟᱵᱚᱱ ᱱᱚᱣᱟ ᱪᱮᱛᱟᱱ ᱴᱚᱞᱟ ᱠᱟᱹᱨᱤᱜᱚᱨ ᱠᱟᱱᱟᱭ ᱱᱩᱭ ᱫᱚ ᱦᱟᱸᱜ᱾ ᱵᱷᱩᱛᱟᱹᱨᱟᱢ ᱫᱚ ᱪᱮᱛᱟᱱ ᱴᱚᱞᱟ ᱠᱟᱹᱨᱤᱜᱚᱨ᱾ ᱟᱨ ᱱᱚᱛᱮ ᱨᱮᱫᱚ ᱞᱟᱛᱟᱨ ᱴᱚᱞᱟ ᱠᱟᱹᱨᱤᱜᱚᱨ ᱢᱮᱱᱟᱜ ᱠᱤᱱᱟ ᱥᱮᱸᱜᱮᱞ ᱛᱟᱵᱚᱱ᱾ ᱩᱥᱠᱩᱨᱤᱡ ᱠᱟᱹᱱᱟᱹᱧ᱾ ᱟᱨ ᱱᱩᱭ ᱛᱚ ᱥᱮᱸᱜᱮᱞ ᱩᱥᱠᱩᱨᱤᱡ ᱠᱚᱲᱟᱭ ᱦᱮᱡ ᱮᱱᱟ᱾ ᱟᱹᱞᱤᱧ ᱫᱚ ᱡᱟᱦᱟᱸ ᱨᱮᱜᱮ ᱞᱤᱧ ᱛᱟᱦᱮᱸ ᱧᱚᱜ ᱜᱮᱭᱟ, ᱡᱟᱣ ᱜᱮ ᱫᱩᱲᱩᱵ ᱦᱚᱲ ᱠᱟᱱᱟᱞᱤᱧ᱾ ᱵᱟ ᱜᱚᱝᱠᱮ, ᱟᱨ ᱱᱚᱜᱼᱚ ᱱᱚᱝᱠᱟ ᱛᱟᱞᱮ ᱯᱮ ᱧᱮᱞᱮᱫ ᱜᱮᱭᱟ ᱛᱟᱵᱚ᱾ ᱯᱩᱨᱟᱹ ᱱᱚᱣᱟ ᱥᱚᱲᱮ ᱛᱟᱵᱚᱱ ᱯᱩᱨᱟᱹ ᱵᱚᱱ ᱪᱟᱹᱞᱩ ᱟᱠᱟᱫᱼᱟ᱾ ᱟᱨ ᱱᱚᱣᱟ ᱥᱚᱲᱮ ᱫᱚ ᱛᱮᱦᱮᱧ ᱫᱚ ᱟᱹᱰᱤ ᱟᱭᱴᱮᱢ ᱥᱚᱲᱮ ᱠᱟᱱᱟ ᱛᱟᱵᱚᱱ᱾ ᱱᱚᱣᱟ ᱥᱚᱲᱮ ᱫᱚ ᱪᱮᱫ ᱥᱚᱲᱮ ᱠᱟᱱᱟ ᱱᱚᱣᱟ ᱫᱚ? ᱱᱚᱣᱟ ᱫᱚ ᱱᱟᱜ ᱥᱚᱨᱦᱟᱭ ᱵᱚᱸᱜᱟ ᱨᱮᱱᱟᱜ ᱜᱚᱴ ᱵᱚᱸᱜᱟ, ᱜᱚᱴ ᱥᱚᱲᱮ ᱱᱟᱜ ᱱᱚᱣᱟ ᱫᱚ᱾ ᱦᱚᱸ᱾ ᱦᱮᱸ, ᱦᱳᱭ᱾ ᱱᱚᱣᱟ ᱡᱚᱛᱚ ᱜᱮᱵᱚᱱ ᱵᱟᱲᱟᱭ ᱠᱷᱟᱱ ᱫᱚ ᱱᱚᱣᱟ ᱫᱤᱱ ᱫᱚ ᱱᱟᱜ ᱪᱮᱫ ᱠᱟᱱᱟ᱾ ᱟᱪᱪᱷᱟ, ᱟᱪᱪᱷᱟ᱾ ᱱᱚᱜᱼᱚ ᱱᱚᱝᱠᱟ ᱟᱞᱮ ᱛᱮᱫᱚ ᱱᱚᱝᱠᱟ ᱞᱮ ᱥᱚᱲᱮᱭᱟ᱾ ᱟᱨ ᱫᱤᱥᱚᱢ ᱦᱚᱲ ᱠᱚ ᱛᱟᱵᱚ, ᱵᱚᱭᱦᱟ ᱠᱚ ᱚᱠᱟ ᱜᱮᱵᱚ ᱥᱚᱲᱮᱭᱟ, ᱵᱟᱞᱮ ᱵᱟᱲᱟᱭ ᱠᱟᱱᱟ᱾ ᱟᱞᱮ ᱫᱚ ᱱᱚᱝᱠᱟ ᱜᱮ ᱡᱟᱣ ᱠᱷᱚᱱ ᱜᱮ᱾ ᱟᱨ ᱛᱤᱱᱟᱹᱜ ᱜᱷᱟᱹᱲᱤᱡ ᱯᱚᱨᱮ ᱤᱥᱤᱱᱚᱜᱼᱟ? ᱚᱱᱠᱟ ᱢᱚᱴᱟᱢᱩᱴᱤ ᱤᱥᱤᱱ ᱜᱚᱫᱚᱜᱼᱟ ᱱᱟᱦᱟᱜ, ᱤᱱᱟᱹ 5 ᱢᱤᱱᱤᱴ ᱠᱷᱟᱱ ᱜᱮ ᱤᱥᱤᱱᱚᱜᱼᱟ ᱱᱟᱦᱟᱜ᱾ ᱰᱷᱮᱨ ᱜᱷᱟᱹᱲᱤᱡ ᱫᱚ ᱵᱟᱭ ᱞᱟᱜᱟᱜᱼᱟ᱾ ᱟᱪᱪᱷᱟ, ᱟᱪᱪᱷᱟ᱾ ᱜᱟᱹᱰᱤ ᱠᱚ ᱫᱟᱜ ᱫᱩᱞ ᱩᱛᱟᱹᱨᱚᱜ ᱢᱟ᱾ ᱵᱩᱞᱩᱝ, ᱨᱟᱥᱟ, ᱢᱚᱥᱞᱟ ᱡᱚᱛᱚᱣᱟᱜ ᱧᱮᱞ ᱛᱮ ᱚᱠᱟ ᱞᱮᱠᱟ ᱧᱮᱞᱚᱜ ᱠᱟᱱᱟ? ᱟᱹᱰᱤ ᱟᱭᱴᱮᱢ ᱧᱮᱞᱚᱜ ᱠᱟᱱᱟ, ᱯᱩᱨᱟᱹ ᱥᱤᱵᱤᱞ ᱜᱮ᱾ ᱱᱚᱝᱠᱟ ᱢᱟᱱᱮ ᱵᱚᱰᱤ ᱵᱟᱱᱰᱟ ᱦᱚᱲ ᱞᱮᱠᱟ ᱠᱷᱟᱧᱪᱟ ᱠᱟᱛᱮ ᱡᱚᱢ ᱥᱟᱱᱟ ᱠᱚ ᱠᱟᱱᱟ᱾ ᱟᱞᱮ ᱢᱟ ᱱᱚᱜᱼᱚᱭ ᱛᱮᱦᱮᱧ ᱥᱳᱢᱵᱟᱨ ᱠᱟᱱᱟ, ᱛᱮᱦᱮᱧ ᱜᱮ ᱱᱟᱦᱟᱜ ᱜᱚᱴ ᱵᱚᱸᱜᱟ ᱠᱚ ᱱᱟᱦᱟᱜ ᱛᱟᱵᱚ ᱵᱚᱱ ᱵᱚᱸᱜᱟ ᱠᱮᱫ ᱞᱮ, ᱟᱨ ᱛᱮᱦᱮᱧ ᱜᱮ ᱱᱟᱦᱟᱜ ᱯᱨᱚᱛᱷᱚᱢ ᱫᱤᱱ᱾ ᱟᱨ ᱱᱤᱭᱟᱹ ᱫᱷᱟᱣ ᱫᱚ ᱱᱟᱦᱟᱜ ᱵᱚ ᱠᱷᱩᱱᱴᱟᱹᱣᱮᱫ ᱠᱚᱣᱟ ᱪᱮ ᱵᱟᱝ? ᱠᱷᱩᱱᱴᱟᱹᱣ ᱠᱚᱣᱟ ᱵᱚᱱ, ᱟᱹᱰᱤ ᱡᱚᱵᱚᱨ ᱵᱚᱱ ᱠᱷᱩᱱᱴᱟᱹᱣ ᱠᱚᱣᱟ᱾ ᱟᱪᱪᱷᱟ, ᱟᱪᱪᱷᱟ᱾ ᱟᱵᱚ ᱠᱚᱨᱟ ᱚᱱᱟ ᱠᱷᱟᱹᱛᱤᱨ ᱵᱚᱱ ᱥᱚᱨᱦᱟᱭ ᱯᱚᱨᱚᱵᱽ ᱨᱮᱵᱚ ᱫᱚ, ᱟᱵᱚ ᱫᱚ ᱠᱷᱩᱱᱴᱟᱹᱣ ᱮᱱᱟᱝ ᱜᱮ ᱥᱟᱹᱨᱤ ᱥᱚᱨᱦᱟᱭ, ᱚᱱᱟ ᱜᱮ ᱠᱩᱥᱤ ᱨᱟᱹᱥᱠᱟᱹ ᱫᱚ᱾ ᱪᱮᱫ ᱟᱢᱵᱟᱵᱟᱹᱥᱭᱟᱹ ᱨᱮ ᱵᱟᱵᱚ ᱥᱚᱨᱦᱟᱭᱚᱜ ᱠᱟᱱᱟ ᱚᱱᱟ ᱠᱷᱟᱹᱛᱤᱨ᱾ ᱟᱹᱰᱤ ᱟᱹᱰᱤ ᱥᱟᱨᱦᱟᱣ ᱠᱟᱹᱨᱤᱜᱚᱨ ᱜᱚᱢᱠᱮ, ᱱᱤᱭᱟᱹ ᱫᱷᱟᱣ ᱡᱟᱦᱳ ᱟᱹᱰᱤ ᱥᱤᱵᱤᱞ ᱜᱮ ᱥᱚᱲᱮᱭᱟ, ᱟᱨ ᱡᱟᱣ ᱠᱷᱚᱱ ᱜᱮ ᱥᱤᱵᱤᱞ ᱜᱮ ᱥᱚᱲᱮᱭᱟᱭ᱾ ᱢᱟᱱᱮ ᱜᱚᱴᱟ ᱴᱚᱞᱟ ᱠᱷᱚᱱ 1 ᱱᱚᱢᱵᱚᱨ ᱨᱮ ᱦᱤᱡᱩᱜᱼᱟ ᱥᱚᱲᱮ ᱛᱟᱵᱚ, ᱪᱮᱛᱟᱱ ᱴᱚᱞᱟ ᱨᱮ ᱥᱚᱲᱮ ᱫᱚ᱾ ᱟᱨ ᱱᱚᱜᱼᱚᱭ ᱜᱷᱟᱱᱴᱟᱭ ᱪᱟᱹᱞᱩ ᱟᱠᱟᱫ ᱯᱩᱨᱟᱹ ᱜᱮ᱾ ᱟᱨ ᱱᱩᱭ ᱫᱚ ᱵᱚᱨᱟᱵᱚᱨ ᱱᱩᱭ ᱫᱚ ᱠᱟᱹᱨᱤᱜᱚᱨ ᱠᱟᱱᱟᱭ᱾ ᱟᱪᱪᱷᱟ, ᱟᱪᱪᱷᱟ᱾ ᱱᱩᱭ ᱫᱚ ᱚᱠᱟ ᱞᱮᱠᱟ, ᱵᱚᱨᱛᱚᱱ ᱟᱠᱟᱫᱮᱭᱟ ᱯᱮ? ᱵᱚᱨᱛᱚᱱ ᱫᱚ ᱵᱟᱝ ᱜᱮ᱾ ᱚ ᱦᱚᱸ᱾ ᱱᱩᱭ ᱫᱚ ᱡᱩᱞᱩᱝᱟᱭ᱾ ᱡᱩᱞᱩᱝᱟᱭ, ᱠᱚᱲᱟ ᱵᱷᱤᱛᱤᱨ ᱠᱷᱚᱱ᱾ ᱠᱚᱲᱟ ᱵᱷᱤᱛᱤᱨ ᱠᱷᱚᱱ ᱡᱩᱞᱩᱝᱟᱭ᱾ ᱚ ᱦᱚᱸ, ᱟᱪᱪᱷᱟ, ᱟᱪᱪᱷᱟ᱾ ᱟᱨ ᱤᱧ ᱫᱚ ᱥᱮᱸᱜᱮᱞ ᱩᱥᱠᱩᱨ᱾ ᱚ ᱦᱚᱸ, ᱟᱢ ᱦᱚᱸ ᱥᱮᱸᱜᱮᱞ ᱩᱥᱠᱩᱨ, ᱟᱪᱪᱷᱟ᱾ ᱥᱮᱸᱜᱮᱞ ᱩᱥᱠᱩᱨ ᱡᱩᱞᱩᱝᱟᱭ᱾ ᱢᱟᱱᱮ ᱟᱡᱤᱡ ᱤᱭᱟᱹ ᱠᱟᱱᱟ ᱱᱟᱦᱟᱜ, ᱦᱮᱞᱯᱚᱨ ᱱᱟᱦᱟᱜ᱾ ᱦᱳᱭ, ᱦᱮᱞᱯᱚᱨ, ᱦᱳᱭ᱾ ᱟᱪᱪᱷᱟ, ᱟᱪᱪᱷᱟ᱾ ᱟᱡ 10,000 ᱠᱷᱚᱱ 5,000 ᱫᱚᱨᱢᱟ᱾ ᱟᱪᱪᱷᱟ, ᱟᱪᱪᱷᱟ᱾ ᱴᱷᱤᱠ ᱜᱮᱭᱟ ᱛᱚᱵᱮ᱾ ᱧᱮᱞᱮ ᱠᱟᱱᱟ ᱵᱤᱱ ᱪᱮᱫ ᱞᱮᱠᱟ ᱜᱷᱟᱱᱴᱟᱭᱟ ᱜᱟᱵᱚᱨ ᱜᱟᱵᱚᱨ᱾ ᱟᱹᱰᱤ ᱵᱷᱮᱜᱟᱨ ᱰᱷᱟᱠᱟᱭᱟ ᱯᱟᱨᱟ ᱱᱚᱣᱟ᱾ ᱚᱸᱰᱮ ᱢᱮᱱᱟᱜ ᱚᱱᱟ ᱫᱚ ᱤᱭᱟᱹ, ᱚᱱᱟ ᱤᱭᱟᱹ ᱞᱮᱠᱟᱱᱟᱜ ᱫᱚ ᱵᱟᱹᱵᱩ, ᱪᱮᱫ ᱞᱮᱠᱟ? ᱟᱨ ᱚᱠᱟᱨᱮ ᱢᱮᱱᱟᱜ ᱞᱟᱝᱟ ᱱᱤᱛᱚᱜ? ᱦᱮᱸ? ᱱᱤᱛᱚᱜ ᱱᱟᱦᱟᱜ ᱰᱟᱹᱨᱤ ᱱᱟᱦᱟᱜ ᱠᱚ ᱞᱟᱜᱟᱣ ᱟᱹᱜᱩᱭᱮᱫ ᱠᱚᱣᱟ ᱛᱟᱵᱚᱱ, ᱡᱟᱦᱟᱸ ᱪᱮ ᱜᱚᱴ ᱞᱮᱵᱮᱫ ᱦᱩᱭᱩᱜᱼᱟ, ᱵᱟᱪᱮ ᱵᱟᱝ? ᱱᱚᱝᱠᱟ ᱛᱮ ᱰᱟᱹᱨᱤ ᱠᱚ ᱞᱟᱜᱟᱣ ᱠᱚᱣᱟ ᱪᱮ ᱥᱚᱠᱛᱚ ᱧᱮᱞ ᱠᱮᱫ ᱠᱚᱣᱟᱢ ᱪᱮ? ᱦᱮᱸ᱾ ᱱᱤᱛᱚᱜ ᱱᱟᱦᱟᱜ ᱰᱟᱹᱨᱤ ᱠᱚ ᱟᱹᱜᱩ ᱠᱚ ᱞᱟᱹᱜᱤᱫ ᱟᱵᱚ ᱟᱹᱣᱨᱤ ᱠᱚ ᱥᱮᱴᱮᱨ ᱠᱚᱣᱟ᱾ ᱟᱨ ᱧᱮᱞᱮᱫ ᱠᱚᱣᱟ ᱱᱟᱦᱟᱜ ᱵᱚᱱ ᱢᱟᱲᱟᱝ ᱥᱮᱫ ᱜᱚᱴ ᱞᱮᱵᱮᱫ ᱦᱩᱭᱩᱜ ᱠᱟᱱᱟ ᱛᱟᱵᱚᱱ, ᱴᱷᱤᱠ ᱜᱮᱭᱟ? ᱛᱟᱺᱜᱤ ᱨᱮ ᱛᱟᱦᱮᱸ ᱠᱚᱜ ᱢᱟ, ᱪᱚᱞᱚ᱾ ᱦᱚᱸ, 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 ᱦᱚᱸ᱾ ᱱᱤᱛᱚᱜ ᱱᱟᱦᱟᱜ ᱵᱚᱱ ᱧᱮᱞ ᱫᱟᱲᱮᱭᱟᱠᱚ ᱠᱟᱱᱟ, ᱟᱨ ᱯᱩᱨᱟᱹ ᱵᱟᱹᱭ ᱵᱟᱹᱭ ᱛᱮ ᱱᱟᱦᱟᱜ ᱠᱚ ᱞᱟᱜᱟ ᱟᱹᱜᱩᱭᱮᱫ ᱠᱚᱣᱟ ᱛᱟᱵᱚ, ᱴᱷᱤᱠ ᱜᱮᱭᱟ᱾ ᱟᱨ ᱱᱤᱛᱚᱜ ᱱᱟᱦᱟᱜ ᱜᱚᱴ ᱞᱮᱵᱮᱫ ᱦᱚᱪᱚ ᱦᱩᱭᱩᱜᱼᱟ᱾ ᱱᱚᱜᱼᱚ ᱱᱚᱝᱠᱟ ᱯᱮ ᱧᱮᱞ ᱫᱟᱲᱮᱭᱟᱠᱚ ᱠᱟᱱᱟ, ᱯᱩᱨᱟᱹ ᱠᱚ ᱦᱟᱱᱛᱮ ᱱᱟᱛᱮᱜ ᱠᱟᱱᱟ ᱰᱟᱹᱨᱤ ᱛᱟᱵᱚ᱾ ᱱᱚᱜᱼᱚ ᱱᱚᱝᱠᱟ ᱯᱩᱨᱟᱹ ᱠᱚ ᱦᱟᱱᱛᱮ ᱱᱟᱛᱮᱜ ᱠᱟᱱᱟ ᱰᱟᱹᱨᱤ᱾ ᱟᱨ ᱱᱚᱛᱮ ᱨᱮ ᱵᱟᱨᱭᱟ ᱠᱚ ᱥᱟᱵ ᱟᱠᱟᱫ ᱠᱤᱱᱟ ᱛᱟᱵᱚ᱾ ᱦᱚᱸ ᱜᱟᱛᱮ ᱠᱚ, ᱟᱨ ᱱᱤᱛᱚᱜ ᱱᱟᱦᱟᱜ ᱯᱷᱟᱭᱱᱟᱞᱤ ᱡᱚᱛᱚᱣᱟᱜ ᱨᱮᱰᱤ ᱟᱠᱟᱱᱟ ᱛᱟᱵᱚ᱾ ᱱᱤᱛᱚᱜ ᱱᱟᱦᱟᱜ ᱜᱚᱴ ᱞᱮᱵᱮᱫ ᱦᱩᱭᱩᱜᱼᱟ, ᱟᱨ ᱱᱚᱰᱮ ᱰᱟᱹᱝᱨᱤ ᱠᱚ ᱱᱟᱦᱟᱜ ᱠᱚ ᱟᱹᱜᱩ ᱠᱚᱣᱟ, ᱧᱮᱞ ᱫᱟᱲᱮᱭᱟᱠᱚ ᱠᱟᱱᱟ᱾ ᱱᱚᱜᱼᱚ ᱱᱚᱝᱠᱟ᱾ ᱦᱟᱭ ᱠᱚᱨᱚ ᱰᱤᱜᱤ᱾ ᱦᱮᱸ, ᱟᱨ ᱱᱤᱛᱚᱜ ᱱᱟᱦᱟᱜ ᱯᱩᱨᱟᱹ ᱡᱚᱜᱷᱚ ᱨᱮ ᱢᱮᱱᱟᱜ ᱠᱚᱣᱟ ᱛᱟᱵᱚ᱾ ᱞᱟᱛᱟᱨ ᱴᱚᱞᱟ ᱨᱮᱱ ᱰᱟᱹᱝᱨᱤ ᱱᱟᱦᱟᱜ ᱟᱹᱣᱨᱤ ᱠᱚ ᱥᱮᱴᱮᱨ ᱠᱚᱣᱟ, ᱟᱨ ᱪᱮᱛᱟᱱ ᱴᱚᱞᱟ ᱠᱚᱨᱮᱱ ᱫᱚ ᱱᱟᱦᱟᱜ ᱠᱚ ᱟᱹᱜᱩ ᱠᱟᱫ ᱠᱚᱣᱟ᱾ ᱟᱨ ᱟᱞᱮ ᱴᱚᱞᱟ ᱢᱟ ᱱᱟᱦᱟᱜ ᱥᱟᱺᱜᱤᱧ ᱧᱚᱜ ᱜᱮᱭᱟ, ᱵᱟᱠᱚ ᱟᱹᱜᱩ ᱠᱟᱫ ᱠᱚᱣᱟ ᱚᱱᱛᱮᱱ ᱠᱚᱫᱚ᱾ ᱛᱚ ᱴᱷᱤᱠ ᱜᱮᱭᱟ ᱱᱟᱦᱟᱜ, ᱱᱤᱛᱚᱜ ᱟᱹᱰᱤ ᱟᱵᱚ ᱠᱚ ᱧᱮᱞ ᱫᱟᱲᱮᱭᱟᱠᱚᱣᱟ ᱠᱚ, ᱜᱚᱴ ᱞᱮᱵᱮᱫ ᱛᱟᱵᱚ᱾ ᱛᱟᱺᱜᱤ ᱨᱮ ᱛᱟᱦᱮᱸ ᱠᱚᱜ ᱢᱟ, ᱟᱨ ᱠᱟᱹᱴᱤᱡ ᱱᱟᱦᱟᱜ ᱞᱮᱵᱮᱫᱚᱜᱼᱟ᱾ ᱟᱨ ᱪᱮᱫ ᱞᱮᱠᱟ ᱞᱤᱧ ᱞᱮᱵᱮᱫᱟ, ᱛᱟᱺᱜᱤ ᱨᱮ ᱛᱟᱦᱮᱸ ᱠᱚᱜ ᱢᱟ᱾ ᱪᱚᱞᱚ, ᱢᱟᱲᱟᱝ ᱥᱮᱫ ᱵᱚᱱ ᱧᱮᱞᱮᱫ ᱠᱚᱣᱟ᱾ ᱟᱨᱚ ᱚᱲᱟᱜ ᱨᱮᱠᱚ ᱢᱮᱱᱟ, ᱟᱞᱮ ᱨᱮᱱ ᱦᱮᱡ ᱜᱮ ᱵᱟᱹᱠᱤᱱ ᱦᱤᱡᱩᱜ ᱠᱟᱱ, ᱵᱟᱹᱠᱤᱱ ᱦᱤᱡᱩᱜ ᱠᱟᱱ ᱵᱚᱞᱮ᱾ ᱱᱚᱰᱮ ᱱᱟᱦᱟᱜ ᱛᱟᱵᱚ ᱜᱚᱴ, ᱱᱚᱰᱮ ᱱᱟᱦᱟᱜ ᱠᱚ ᱞᱮᱵᱮᱫ ᱦᱚᱪᱚ ᱠᱚᱣᱟ, ᱟᱨ ᱦᱟᱱᱛᱮ ᱨᱮ ᱱᱟᱦᱟᱜ ᱡᱚᱜᱚ ᱟᱠᱟᱫ ᱠᱚᱣᱟ ᱠᱚ ᱯᱩᱨᱟᱹ᱾ ᱱᱚᱛᱮ ᱨᱮ᱾ ᱟᱨ ᱞᱮ ᱵᱩᱭᱮ ᱱᱟᱦᱟᱜ ᱞᱮ᱾ ᱟᱨ ᱞᱟᱛᱟᱨ ᱴᱚᱞᱟ ᱨᱮ ᱱᱟᱦᱟᱜ ᱠᱚ ᱥᱮᱴᱮᱨᱮᱫ ᱠᱚᱣᱟ ᱱᱤᱛᱚᱜ᱾ ᱟᱨ ᱱᱟᱦᱟᱜ ᱛᱮᱧᱟᱝ ᱱᱚᱛᱮ ᱨᱮ ᱱᱟᱦᱟᱜ ᱯᱩᱨᱟᱹ ᱴᱷᱮᱸᱜᱟ ᱥᱟᱵ ᱠᱟᱛᱮ ᱡᱚᱜᱚ ᱟᱠᱟᱱᱟ ᱛᱟᱵᱚᱱ ᱱᱚᱜᱼᱚᱭ᱾ ᱟᱹᱣᱨᱤ ᱨᱚᱲᱟ ᱱᱟᱦᱟᱜ᱾ ᱦᱳᱭ, ᱨᱚᱲ ᱠᱟᱞᱠᱟᱞᱟᱣ ᱱᱟᱦᱟᱜ ᱢᱮᱱᱮᱜᱼᱟ, ᱥᱚᱨᱦᱟᱭᱟᱜ ᱱᱟᱦᱟᱜ ᱨᱚᱲᱟ ᱢᱮᱱᱮᱜᱼᱟ᱾ ᱛᱚ ᱴᱷᱤᱠ ᱜᱮᱭᱟ, ᱟᱹᱰᱤ ᱟᱹᱰᱤ ᱥᱟᱨᱦᱟᱣ ᱛᱮᱧᱟᱝ ᱡᱟᱦᱳ᱾ ᱟᱨ ᱛᱮᱦᱮᱧ ᱱᱟᱦᱟᱜ ᱛᱟᱞᱮ ᱮᱦᱚᱵ ᱥᱚᱨᱦᱟᱭ ᱫᱚ, ᱟᱨ ᱫᱷᱤᱱᱟᱹᱝ ᱠᱷᱚᱱ ᱫᱚ ᱱᱟᱦᱟᱜ ᱯᱩᱨᱟᱹ ᱞᱮ ᱪᱟᱹᱞᱩᱭᱟ ᱜᱟᱹᱭ ᱫᱟᱬᱟ ᱛᱟᱵᱚ, ᱴᱷᱤᱠ ᱜᱮᱭᱟ, ᱜᱟᱯᱟ ᱦᱚᱸ᱾ ᱟᱨ ᱢᱮᱭᱟᱝ ᱫᱚ ᱠᱷᱩᱱᱴᱟᱹᱣ᱾ ᱛᱚ ᱛᱟᱺᱜᱤ ᱨᱮ ᱛᱟᱦᱮᱸ ᱠᱚᱜ ᱢᱟ, ᱚᱠᱚᱭ ᱰᱟᱹᱝᱨᱤ ᱱᱟᱦᱟᱜ, ᱚᱠᱚᱭ ᱰᱟᱝᱨᱟ ᱱᱟᱦᱟᱜ ᱞᱮᱵᱮᱫᱮᱜᱼᱟ ᱛᱟᱵᱚᱱ, ᱱᱚᱰᱮ ᱜᱚᱴ ᱢᱮᱱᱟᱜᱼᱟ᱾ ᱯᱮᱴᱷᱟᱲ ᱪᱮ ᱫᱟᱢᱠᱚᱱ? ᱯᱮᱴᱷᱟᱲ ᱪᱮ ᱫᱟᱢᱠᱚᱱ ᱱᱟᱦᱟᱜ ᱞᱮᱵᱮᱫᱮᱜᱼᱟ᱾ ᱛᱚ ᱛᱟᱺᱜᱤ ᱛᱟᱲᱟᱜ ᱨᱮ ᱛᱟᱦᱮᱸ ᱠᱚᱜ ᱢᱟ, ᱟᱹᱰᱤ ᱞᱚᱜᱚᱱ ᱜᱮ ᱱᱟᱦᱟᱜ ᱵᱟᱰᱟᱭ ᱜᱚᱫᱚᱜᱼᱟ ᱱᱤᱛᱚᱜ ᱜᱮ᱾ ᱛᱚ ᱴᱷᱤᱠ ᱜᱮᱭᱟ᱾ ᱢᱚᱲᱟ ᱩᱛᱟᱹᱨ ᱠᱚᱢᱟ᱾ ᱦᱚᱸ ᱜᱟᱛᱮ ᱠᱚ, ᱱᱤᱛᱚᱜ ᱱᱟᱦᱟᱜ ᱟᱨ ᱯᱷᱟᱭᱱᱟᱞ ᱵᱚᱱ ᱧᱮᱞ ᱫᱟᱲᱮᱭᱟᱠᱚ ᱠᱟᱱᱟ᱾ ᱱᱤᱛᱚᱜ ᱯᱩᱨᱟᱹ ᱰᱤᱜᱽᱞᱟᱹ ᱰᱤᱜᱽᱞᱟᱹ ᱱᱟᱦᱟᱜ ᱠᱚ ᱦᱤᱡᱩᱜ ᱠᱟᱱᱟ ᱛᱟᱵᱚᱱ ᱦᱟᱱᱛᱮ ᱠᱷᱚᱱ᱾ ᱜᱟᱹᱭ ᱪᱮ ᱫᱟᱢᱠᱚᱢ ᱱᱟᱦᱟᱜ ᱞᱮᱵᱮᱫᱮᱜᱼᱟ ᱛᱟᱵᱚ, ᱛᱟᱺᱜᱤ ᱛᱟᱲᱟᱜ ᱨᱮ ᱛᱟᱦᱮᱸ ᱠᱚᱜ ᱢᱟ᱾ ᱱᱚᱛᱮ, ᱱᱚᱛᱮ ᱡᱚᱠᱷᱚᱱ᱾ ᱱᱩᱭ ᱞᱮᱵᱮᱫ ᱠᱮᱫ ᱛᱟᱵᱚᱱ, ᱱᱩᱭ, ᱱᱩᱭ, ᱱᱩᱭ᱾ ᱦᱟᱹᱱᱤ, ᱦᱟᱹᱱᱤ ᱞᱮᱵᱮᱫ ᱠᱮᱫ ᱛᱟᱵᱚᱱ, ᱦᱟᱹᱱᱤ ᱟᱨᱟᱜᱤᱡ᱾ ᱦᱟᱹᱱᱠᱩ ᱫᱚ ᱚᱱᱛᱮ ᱠᱚ ᱪᱟᱞᱟᱜ ᱠᱟᱱᱟ᱾ ᱵᱟᱝ ᱠᱟᱱᱟ ᱠᱚ᱾ ᱚᱸᱰᱮ ᱛᱟᱵᱚᱱ ᱦᱟᱸᱜ ᱢᱮᱱᱟᱜ ᱠᱤᱱᱟ, ᱡᱟᱦᱟᱸᱭ ᱞᱮᱵᱮᱫ ᱟᱠᱟᱫ ᱜᱚᱴ ᱪᱮᱛᱟᱱ ᱯᱟᱥᱴᱟ ᱨᱤᱱᱤᱡ, ᱩᱱᱤ ᱞᱮᱵᱮᱫ ᱟᱠᱟᱫᱟᱭ᱾ ᱟᱨ ᱱᱩᱭ ᱫᱚ ᱱᱟᱦᱟᱜ ᱞᱟᱛᱟᱨ ᱴᱚᱞᱟ ᱨᱤᱱᱤᱡ ᱮ ᱞᱮᱵᱮᱫ ᱠᱮᱫ ᱛᱟᱵᱚ ᱫᱷᱟᱹᱱᱟᱹᱭ ᱦᱮᱢᱵᱨᱚᱢᱤᱡ, ᱫᱟᱢᱠᱚᱢ ᱠᱟᱱᱟᱭ ᱱᱟᱦᱟᱜ ᱛᱟᱵᱚ, ᱴᱷᱤᱠ ᱜᱮᱭᱟ, ᱰᱟᱝᱨᱟ ᱠᱟᱱᱟᱭ᱾ ᱟᱨ ᱟᱹᱰᱤ ᱥᱟᱹᱜᱩᱱ ᱜᱮᱭᱟ, ᱡᱟᱦᱳ ᱩᱱᱤ ᱱᱟᱦᱟᱜ ᱠᱚ ᱥᱟᱵᱮ ᱠᱟᱱᱟ ᱛᱟᱵᱚ ᱩᱱᱤ᱾ ᱵᱟᱱᱟᱨ ᱥᱟᱵ ᱠᱤᱱ ᱯᱮ᱾ ᱢᱤᱫᱴᱟᱝ ᱫᱚ ᱵᱟᱭ ᱦᱤᱡᱩᱜᱼᱟ, ᱢᱤᱫᱴᱟᱝ ᱥᱩᱢᱩᱝ ᱫᱚ ᱵᱟᱭ ᱦᱤᱡᱩᱜᱼᱟ᱾ ᱥᱟᱵ ᱠᱮᱫᱮᱭᱟ ᱱᱟᱦᱟᱜ ᱛᱟᱵᱚ ᱱᱤᱛᱚᱜ, ᱩᱱᱤ ᱱᱟᱦᱟᱜ ᱠᱚ ᱥᱤᱸᱫᱩᱨᱟᱭᱟ ᱱᱤᱛᱚᱜ ᱫᱚ᱾ ᱥᱟᱸᱜᱮ ᱦᱚᱲ ᱟᱹᱰᱤ ᱮᱠᱞᱟ ᱛᱟᱦᱮᱸ ᱦᱩᱭᱩᱜᱼᱟ᱾ ᱥᱟᱸᱜᱮ ᱦᱚᱲ ᱛᱮᱫᱚ ᱠᱚ ᱵᱚᱨᱚᱜ ᱜᱮᱭᱟ᱾ ᱦᱟᱹᱱᱤ ᱦᱚᱸ ᱥᱟᱵ ᱛᱚᱨᱟᱭ ᱯᱮ, ᱦᱟᱹᱱᱤ ᱦᱚᱸ ᱥᱟᱵ ᱛᱚᱨᱟᱭ ᱯᱮ᱾ ᱟᱫᱚ ᱱᱚᱛᱮ ᱨᱮᱵᱚᱱ ᱥᱟᱦᱟ ᱧᱚᱜᱚᱜᱼᱟ, ᱱᱟᱛᱮ ᱯᱟᱹᱪᱷᱞᱟᱹ ᱧᱚᱜᱚᱜᱼᱟ ᱵᱚᱱ᱾ ᱢᱟᱲᱟᱝ ᱡᱟᱭᱜᱟ ᱛᱮ᱾ ᱱᱚᱰᱮ ᱱᱟᱦᱟᱜ ᱠᱚ ᱟᱹᱜᱩ ᱠᱮᱫᱮᱭᱟ ᱛᱟᱵᱚᱱ, ᱱᱩᱭ ᱞᱮᱵᱮᱫ ᱠᱮᱜᱼᱟ ᱜᱚᱴ᱾ ᱟᱨ ᱱᱤᱭᱟᱹ ᱫᱷᱟᱣ ᱫᱚ ᱱᱟᱦᱟᱜ ᱡᱟᱦᱳ ᱞᱟᱛᱟᱨ ᱴᱚᱞᱟ ᱯᱟᱥᱴᱟ ᱥᱮᱫ ᱠᱷᱚᱱ ᱱᱟᱦᱟᱜ ᱠᱚ ᱞᱮᱵᱮᱫ ᱟᱠᱟᱫ ᱛᱟᱵᱚ᱾ ᱟᱨ ᱟᱹᱰᱤ ᱥᱟᱹᱜᱩᱱ ᱜᱮᱭᱟ᱾ ᱟᱨ ᱦᱟᱹᱱᱤ ᱛᱚᱨᱟ ᱰᱟᱝᱨᱟ ᱢᱟᱹᱞᱤᱠ ᱫᱚ ᱛᱟᱵᱚᱱ ᱩᱱᱤ ᱫᱷᱩᱛᱤ ᱠᱚᱲᱟ, ᱡᱟᱦᱟᱸᱭ ᱪᱮ ᱫᱷᱟᱹᱱᱟᱹᱭ ᱦᱮᱢᱵᱨᱚᱢ᱾ ᱟᱨ ᱱᱚᱰᱮ ᱱᱟᱦᱟᱜ ᱱᱤᱛᱚᱜ ᱱᱟᱭᱠᱮ ᱵᱟᱵᱟᱭ ᱟᱹᱨᱩᱵ ᱧᱚᱜᱮᱭᱟ ᱟᱨ ᱚᱱᱟ ᱥᱟᱶᱛᱮ ᱵᱟᱦᱟ ᱠᱚᱭ ᱞᱟᱜᱟᱣᱟᱭᱟ ᱛᱟᱵᱚ᱾ ᱱᱩᱭ ᱜᱮ, ᱱᱩᱭ ᱜᱮ, ᱱᱩᱭ ᱜᱮ, ᱱᱩᱭ ᱜᱮ᱾ ᱱᱤᱛᱚᱜ ᱱᱟᱦᱟᱜ ᱠᱚ ᱚᱡᱚᱜᱮ ᱠᱟᱱᱟ ᱥᱩᱱᱩᱢ ᱠᱚ ᱫᱮᱨᱮᱧ ᱠᱚᱨᱮ, ᱟᱨ ᱚᱱᱟ ᱛᱟᱭᱚᱢ ᱛᱮ ᱥᱤᱸᱫᱩᱨᱟᱭᱟ ᱱᱟᱦᱟᱜ ᱠᱚ ᱛᱟᱵᱚ, ᱴᱤᱠᱞᱤᱭᱮᱭᱟ ᱠᱚ᱾ ᱦᱚᱸ ᱜᱟᱛᱮ ᱠᱚ, ᱯᱷᱟᱭᱱᱟᱞᱤ ᱱᱚᱰᱮ ᱤᱧ ᱥᱟᱶ ᱨᱤᱧ ᱥᱩᱛᱩᱜ ᱟᱹᱜᱩ ᱟᱠᱟᱫ ᱠᱤᱱᱟ ᱱᱚᱰᱮ ᱟᱹᱞᱤᱧ ᱢᱟᱢᱚ, ᱡᱟᱦᱟᱸ ᱪᱮ ᱱᱟᱜ ᱠᱟᱲᱚ ᱠᱩᱞᱤ ᱢᱟᱢᱚ ᱛᱟᱵᱚ, ᱴᱷᱤᱠ ᱜᱮᱭᱟ, ᱱᱩᱭ ᱫᱚ ᱫᱷᱚᱨᱚᱢ ᱢᱟᱢᱚ ᱠᱟᱱᱟᱭ᱾ ᱟᱨ ᱡᱟᱦᱟᱸᱭ ᱡᱚᱛᱚ ᱠᱚᱭᱤᱡ ᱢᱟᱱᱮ ᱫᱩᱞᱟᱹᱲᱤᱭᱟᱹ ᱠᱟᱱᱟᱭ ᱛᱟᱵᱚ, ᱴᱷᱤᱠ ᱜᱮᱭᱟ, ᱢᱟᱱᱮ ᱡᱚᱛᱚᱣᱟᱜ ᱫᱤᱞ, ᱡᱚᱛᱚ ᱦᱚᱲᱟᱜ ᱫᱤᱞ ᱨᱮ ᱢᱮᱱᱟᱭᱟ, ᱡᱟᱦᱟᱸ ᱪᱮ ᱱᱩᱭ ᱫᱚ ᱮᱦᱚᱵ ᱮᱛᱚᱦᱚᱵ ᱢᱟᱱᱮ ᱞᱤᱴᱟᱹ ᱜᱚᱸᱥᱟᱭ ᱡᱟᱛᱨᱟ ᱠᱷᱚᱱᱮ ᱡᱟᱛᱨᱟᱭ ᱛᱟᱦᱮᱱ, ᱟᱨ ᱱᱤᱛᱚᱜ ᱫᱚ ᱱᱟᱦᱟᱜ ᱚᱲᱟᱜ ᱫᱩᱣᱟᱹᱨ ᱨᱮᱜᱮ ᱢᱮᱱᱟᱭᱟ ᱛᱟᱵᱚ, ᱟᱨ ᱱᱚᱝᱠᱟ ᱯᱟᱨᱥᱚᱱᱟᱞ ᱡᱟᱛᱨᱟᱭ ᱠᱚᱨᱟᱣᱮᱫᱼᱟ, ᱥᱚᱨᱴ ᱰᱨᱟᱢᱟᱭ ᱠᱚᱨᱟᱣᱮᱫᱼᱟ᱾ ᱟᱨ ᱚᱱᱟ ᱥᱟᱶ ᱥᱟᱶᱛᱮ ᱱᱚᱰᱮ ᱟᱨᱦᱚᱸ ᱥᱟᱶ ᱨᱮ ᱢᱮᱱᱟᱭᱟ ᱱᱟᱦᱟᱜ, ᱱᱩᱭ ᱦᱚᱸ ᱢᱟᱢᱚ ᱜᱮ, ᱱᱩᱭ ᱫᱚ ᱚᱨᱤᱡᱤᱱᱟᱞ ᱢᱟᱢᱚ ᱠᱟᱱᱟᱭ ᱛᱟᱵᱚ, ᱴᱷᱤᱠ ᱜᱮᱭᱟ᱾ ᱱᱩᱭ ᱫᱚ ᱱᱟᱦᱟᱜ ᱢᱟᱢᱚ ᱦᱩᱭᱩᱜ ᱠᱟᱱᱟ, ᱡᱟᱦᱟᱸ ᱪᱮ ᱟᱞᱮᱭᱟᱜ ᱫᱷᱚᱨᱢᱚᱯᱟᱬᱤ ᱨᱮ ᱡᱟᱦᱟᱸᱭ ᱦᱟᱲᱟᱢᱮ ᱨᱳᱞᱟ ᱛᱟᱦᱮᱸᱫ, ᱡᱟᱦᱟᱸᱭ ᱯᱮ ᱧᱮᱞ ᱞᱮᱫᱮᱭᱟ ᱛᱟᱦᱮᱸᱫ, ᱰᱚᱢᱟᱱ ᱢᱩᱨᱢᱩ ᱢᱟᱢᱚ ᱛᱤᱠᱤᱱ, ᱛᱚ ᱩᱱᱠᱤᱱᱤᱡ ᱵᱚᱭᱦᱟ ᱠᱟᱱᱟᱭ᱾ ᱟᱨ ᱟᱹᱠᱤᱱ ᱞᱮᱠᱟ ᱜᱮ ᱧᱮᱞᱚᱜᱼᱟ ᱱᱩᱠᱤᱱ ᱦᱚᱸ ᱛᱟᱵᱚ, ᱴᱷᱤᱠ ᱜᱮᱭᱟ᱾ ᱟᱨ ᱱᱩᱠᱤᱱ ᱦᱚᱸ ᱦᱟᱲᱟᱢ ᱜᱮᱠᱤᱱ ᱨᱳᱞᱟ᱾ ᱟᱫᱚ ᱱᱤᱛᱚᱜ ᱫᱚ ᱱᱟᱦᱟᱜ ᱞᱮ ᱵᱚᱱᱫ ᱟᱠᱟᱫ ᱡᱟᱛᱨᱟ ᱠᱚᱫᱚ, ᱱᱚᱣᱟ ᱡᱟᱛᱨᱟ ᱜᱤᱫᱤ ᱵᱷᱤᱛᱟᱹᱨ ᱟᱢᱫᱟ ᱰᱨᱟᱢᱟᱴᱤᱠ ᱠᱞᱟᱵᱽ ᱫᱚᱞᱮ ᱵᱚᱱᱫ ᱜᱚᱫ ᱟᱠᱟᱫᱼᱟ᱾ ᱟᱫᱚ ᱛᱮᱦᱮᱧ ᱢᱟ ᱟᱹᱰᱤ ᱨᱟᱹᱥᱠᱟᱹ ᱨᱟᱹᱥᱠᱟᱹ ᱱᱚᱜᱼᱚᱭ ᱥᱚᱨᱦᱟᱭ ᱱᱟᱦᱟᱜ ᱞᱮ ᱮᱛᱚᱦᱚᱵ ᱠᱮᱜᱼᱟ, ᱛᱮᱦᱮᱧ ᱜᱚᱴ ᱞᱮ ᱵᱚᱸᱜᱟ ᱠᱮᱜᱼᱟ ᱛᱟᱵᱚ᱾ ᱟᱫᱚ ᱱᱚᱰᱮ ᱢᱟᱢᱚ ᱛᱟᱹᱠᱤᱱ ᱱᱟᱥᱮᱱᱟᱜ ᱞᱤᱧ ᱠᱩᱞᱤ ᱧᱚᱜ ᱠᱤᱱᱟ᱾ ᱢᱟᱢᱚ, ᱯᱩᱭᱞᱩ ᱛᱮ ᱡᱚᱦᱟᱨ ᱜᱮ᱾ ᱦᱮᱸ, ᱡᱚᱦᱟᱨ, ᱡᱚᱦᱟᱨ᱾ ᱢᱟᱢᱚ, ᱟᱹᱵᱤᱱ ᱦᱚᱸ ᱡᱚᱦᱟᱨ ᱜᱮ᱾ ᱡᱚᱦᱟᱨ, ᱡᱚᱦᱟᱨ᱾ ᱟᱨ ᱪᱮᱫ ᱞᱮᱠᱟ, ᱢᱟᱥᱮ ᱞᱟᱹᱭ ᱧᱚᱜ ᱟᱠᱚ ᱵᱤᱱ, ᱛᱮᱦᱮᱧ ᱟᱵᱚᱣᱟᱜ ᱪᱮᱫ ᱞᱮᱠᱟ ᱵᱚᱸᱜᱟ ᱵᱩᱨᱩ ᱠᱚ ᱦᱩᱭᱱᱟ ᱟᱨ ᱛᱤᱱᱟᱹᱜ ᱫᱤᱱ ᱥᱚᱨᱦᱟᱭ ᱠᱚ ᱦᱩᱭᱩᱜᱼᱟ, ᱪᱮᱫ ᱞᱮᱠᱟ, ᱚᱱᱟ ᱜᱮ ᱞᱟᱹᱭ ᱥᱟᱰᱮ ᱧᱚᱜ ᱵᱤᱱ ᱠᱟᱹᱡ᱾ ᱦᱟᱭ, ᱦᱮᱞᱳ, ᱥᱟᱱᱟᱢ ᱠᱚ ᱥᱟᱹᱜᱩᱱ ᱡᱚᱦᱟᱨ᱾ ᱛᱮᱦᱮᱧ ᱫᱚ ᱟᱞᱮ ᱱᱟᱦᱟᱜ ᱵᱷᱤᱛᱟᱹᱨ ᱟᱢᱫᱟ ᱟᱹᱛᱩ ᱨᱮ ᱜᱚᱴ ᱵᱚᱸᱜᱟ ᱦᱩᱭᱩᱜ ᱠᱟᱱᱟ᱾ ᱟᱹᱰᱤ ᱱᱟᱭ ᱱᱟᱯᱟᱭ ᱛᱮ, ᱟᱹᱰᱤ ᱨᱟᱹᱥᱠᱟᱹ ᱡᱟᱭ ᱡᱚᱢᱚᱠ ᱜᱮ ᱦᱩᱭᱩᱜ ᱠᱟᱱᱟ᱾ ᱟᱨ ᱥᱚᱨᱦᱟᱭ ᱫᱚ ᱱᱟᱦᱟᱜ 5 ᱢᱟᱦᱟ ᱥᱚᱨᱦᱟᱭ ᱛᱟᱵᱚ᱾ ᱟᱪᱪᱷᱟ, ᱟᱪᱪᱷᱟ᱾ ᱛᱮᱦᱮᱧ ᱫᱚ ᱱᱟᱦᱟᱜ ᱮᱦᱚᱵ ᱠᱟᱱᱟ ᱜᱚᱴ ᱵᱚᱸᱜᱟ᱾ ᱟᱹᱰᱤ ᱥᱟᱨᱦᱟᱣ᱾ ᱜᱚᱴ ᱵᱚᱸᱜᱟ᱾ ᱜᱟᱯᱟ ᱫᱚ ᱱᱟᱦᱟᱜ ᱩᱢ ᱠᱟᱱᱟ᱾ ᱟᱪᱪᱷᱟ᱾ ᱟᱨ ᱢᱮᱭᱟᱝ ᱫᱚ ᱰᱟᱹᱝᱨᱤ ᱵᱚ ᱪᱟᱨᱦᱟᱣ ᱠᱚᱣᱟ᱾ ᱟᱪᱪᱷᱟ᱾ ᱟᱨ ᱮᱸᱫᱽᱨᱟ ᱫᱚ ᱱᱟᱦᱟᱜ ᱯᱮᱴᱮᱡ ᱞᱟᱹᱯᱩ, ᱚᱱᱠᱟ ᱜᱮ 5 ᱢᱟᱦᱟ ᱥᱚᱨᱦᱟᱭ ᱢᱮᱱᱟᱜᱼᱟ᱾ ᱟᱪᱪᱷᱟ, ᱟᱪᱪᱷᱟ᱾ ᱛᱮᱦᱮᱧ ᱧᱤᱫᱟᱹ ᱫᱚ ᱱᱟᱦᱟᱜ ᱜᱟᱹᱭ ᱞᱮ ᱫᱟᱬᱟ ᱜᱟᱹᱭ ᱫᱟᱬᱟ ᱠᱚᱣᱟ᱾ ᱟᱹᱰᱤ ᱨᱟᱹᱥᱠᱟᱹ ᱜᱮ ᱵᱩᱡᱷᱟᱹᱜ ᱠᱟᱱᱟ᱾ ᱟᱹᱰᱤ ᱨᱟᱹᱥᱠᱟᱹ ᱜᱮ᱾ ᱟᱹᱰᱤ ᱡᱟᱣ ᱠᱷᱚᱱ ᱫᱚ ᱱᱮᱥ ᱫᱚ ᱱᱟᱦᱟᱜ ᱠᱷᱚᱱ ᱜᱮ ᱱᱟᱦᱟᱜ ᱞᱮ ᱮᱦᱚᱵ ᱠᱮᱜᱼᱟ ᱱᱟᱦᱟᱜ ᱱᱚᱣᱟ ᱫᱚ ᱜᱚᱴ ᱞᱮᱵᱮᱫ ᱯᱚᱨᱮ ᱜᱮ ᱱᱟᱦᱟᱜ᱾ ᱱᱚᱜᱼᱚᱭ ᱡᱟᱦᱟᱸᱭ ᱠᱚᱠᱚ ᱢᱮᱱᱮᱫ ᱜᱤᱫᱽᱨᱟᱹ ᱠᱚ ᱚᱱᱟ ᱧᱤᱫᱟᱹ ᱥᱤᱸᱜᱟᱹᱲ ᱟᱠᱷᱲᱟ ᱢᱟ ᱱᱚᱣᱟ ᱜᱮ ᱱᱟᱦᱟᱜ ᱛᱟᱵᱚ ᱮᱛᱚᱦᱚᱵ ᱜᱚᱴ ᱞᱮᱵᱮᱫ ᱨᱮᱭᱟᱜ ᱢᱟ᱾ ᱦᱳᱭ, ᱦᱳᱭ᱾ ᱟᱨ ᱱᱚᱝᱠᱟ ᱜᱮ ᱥᱟᱱᱟᱢ ᱠᱚ ᱱᱚᱝᱠᱟ ᱜᱮ ᱨᱟᱹᱥᱠᱟᱹ ᱨᱮ ᱛᱟᱦᱮᱱ ᱢᱟ᱾ ᱟᱨ ᱡᱚᱛᱚ ᱦᱚᱲ ᱟᱨ ᱟᱵᱚ ᱦᱚᱸ ᱱᱟᱯᱟᱭ ᱨᱮᱜᱮ ᱦᱮᱱᱟᱜ ᱵᱚᱱᱟ᱾ ᱟᱪᱪᱷᱟ, ᱟᱪᱪᱷᱟ᱾ ᱦᱳᱭ᱾ ᱟᱨ ᱛᱮᱦᱮᱧ ᱱᱚᱣᱟ ᱜᱚᱴ ᱵᱚᱸᱜᱟ ᱨᱮ ᱟᱹᱰᱤ ᱟᱭᱢᱟ ᱦᱚᱲ ᱜᱮ ᱱᱟᱦᱟᱜ ᱠᱚ ᱦᱮᱡ ᱥᱮᱴᱮᱨ ᱟᱠᱟᱱᱟ᱾ ᱢᱟᱱᱮ ᱡᱟᱣ ᱡᱟᱣ ᱠᱷᱚᱱ ᱥᱚᱨᱦᱟᱭ ᱨᱮ ᱟᱨ ᱵᱟᱦᱟ ᱨᱮᱫᱚ ᱟᱹᱰᱤ ᱡᱳᱨ ᱠᱚ ᱵᱷᱤᱲᱚᱜᱼᱟ, ᱢᱟᱱᱮ ᱚᱲᱟᱜ ᱯᱤᱪᱷᱤ ᱠᱚ ᱦᱤᱡᱩᱜᱼᱟ ᱵᱟᱪᱮ ᱠᱚ, ᱦᱮᱸ? ᱵᱷᱤᱛᱟᱹᱨ ᱟᱢᱫᱟ ᱫᱚ ᱟᱹᱰᱤ ᱵᱷᱮᱜᱟᱨ ᱜᱮ᱾ ᱟᱹᱰᱤ ᱵᱷᱮᱜᱟᱨ ᱜᱮ᱾ ᱵᱷᱮᱜᱟᱨ ᱜᱮᱠᱚ ᱦᱤᱡᱩᱜᱼᱟ ᱛᱟᱵᱚ, ᱢᱟᱱᱮ ᱮᱠᱵᱟᱨᱮ᱾ ᱡᱚᱛᱚᱣᱟᱜ ᱵᱚᱸᱜᱟ ᱵᱩᱨᱩ ᱨᱮᱠᱚ ᱥᱩᱨᱩᱜ ᱜᱮᱭᱟ᱾ ᱥᱩᱨᱩᱜ ᱜᱮᱭᱟ, ᱟᱨ ᱦᱚᱸ᱾ ᱚᱱᱠᱟ ᱫᱚ ᱮᱱᱮᱡ ᱥᱮᱨᱮᱧ ᱨᱮᱦᱚᱸ ᱠᱚ ᱥᱩᱨᱩᱜ ᱜᱮᱭᱟ, ᱵᱟᱠᱚ ᱯᱟᱹᱪᱷᱞᱟᱹᱜᱼᱟ᱾ ᱵᱟᱠᱚ ᱯᱟᱹᱪᱷᱞᱟᱹᱜᱼᱟ᱾ ᱟᱨ ᱟᱹᱰᱤ ᱨᱟᱹᱥᱤ ᱟᱹᱛᱩ ᱠᱟᱱᱟ ᱛᱟᱵᱚ, ᱱᱚᱰᱮᱱ ᱠᱚ ᱠᱚᱲᱟ ᱫᱚ ᱮᱱᱮᱡ ᱥᱮᱨᱮᱧ ᱨᱮᱫᱚ ᱵᱟᱠᱚ ᱯᱟᱹᱪᱷᱞᱟᱹᱜᱼᱟ ᱵᱟᱪᱮ, ᱦᱮᱸ? ᱵᱟᱝ ᱜᱮ, ᱢᱚᱴᱮ ᱵᱟᱝ ᱜᱮ᱾ ᱡᱚᱛᱚ ᱡᱚᱠᱷᱚᱱ ᱜᱮ᱾ ᱵᱚᱞ ᱮᱱᱮᱡ ᱟᱨ ᱮᱱᱮᱡ ᱥᱮᱨᱮᱧ ᱞᱟᱜᱽᱲᱮ ᱮᱱᱮᱡ ᱠᱚᱫᱚ ᱠᱚ ᱯᱟᱱᱛᱮ ᱵᱟᱲᱟᱭᱟ᱾ ᱯᱟᱱᱛᱮ ᱵᱟᱲᱟᱭᱟ, ᱮᱠᱫᱚᱢ ᱵᱚᱨᱚᱝ ᱥᱮ᱾ ᱱᱤᱭᱟᱹ ᱵᱟᱨᱥᱤᱧ ᱱᱤᱛᱚᱜ ᱫᱚ ᱦᱩᱲᱩ ᱤᱨᱚᱜ ᱠᱚᱫᱚ ᱠᱚ ᱜᱟᱹᱲᱭᱟᱹᱜᱼᱟ ᱵᱚᱨᱚᱝ᱾ ᱤᱧ ᱢᱟ ᱚᱲᱟᱜ ᱨᱮᱠᱚ ᱮᱜᱮᱨᱤᱧᱟ, ᱠᱩᱢᱵᱽᱲᱩ ᱛᱤᱧ ᱪᱟᱞᱟᱜᱼᱟ ᱯᱩᱨᱟᱹ᱾ ᱟᱨ ᱚᱲᱟᱜ ᱨᱮᱠᱚ ᱦᱮᱡ ᱞᱮᱱᱟ ᱥᱮ ᱵᱟᱲᱟᱭ ᱠᱟᱱ ᱠᱷᱟᱱ ᱫᱚ᱾ ᱦᱚᱸ᱾ ᱵᱟᱹᱧ ᱵᱟᱛᱟᱣᱟ ᱜᱮ ᱤᱧ ᱢᱟ᱾ ᱟᱨ ᱚᱠᱚᱭᱮᱢ ᱵᱟᱛᱟᱣᱟ? ᱱᱚᱣᱟ ᱨᱟᱹᱥᱠᱟᱹ ᱵᱮᱲᱟ ᱨᱮ ᱱᱚᱣᱟ ᱡᱤᱵᱚᱱ ᱟᱨ ᱱᱚᱣᱟ ᱨᱟᱹᱥᱠᱟᱹ ᱫᱚ ᱱᱤᱭᱟᱹ ᱫᱷᱟᱹᱵᱤᱡ ᱜᱮ ᱛᱟᱦᱮᱱᱟ᱾ ᱡᱤᱵᱚᱱ ᱛᱟᱦᱮᱱ ᱵᱷᱳᱨ ᱨᱟᱹᱥᱠᱟᱹ, ᱟᱨ ᱵᱟᱫ ᱵᱟᱹᱠᱤ ᱫᱚ ᱪᱮᱫ ᱦᱚᱸ ᱵᱟᱹᱱᱩᱜᱼᱟ᱾ ᱪᱮᱫ ᱦᱚᱸ ᱵᱟᱹᱪᱩᱜ᱾ ᱟᱨ ᱡᱚᱛᱚ ᱠᱷᱚᱱ ᱢᱟᱨᱟᱝᱟ ᱪᱮᱫ ᱢᱟᱥᱮ, ᱱᱚᱣᱟ ᱫᱷᱟᱹᱨᱛᱤ ᱨᱮ ᱟᱵᱚ ᱢᱟᱹᱱᱢᱤ ᱡᱤᱵᱚᱱ ᱡᱚᱛᱚ ᱵᱮᱲᱟ ᱵᱚ ᱥᱤᱨᱡᱚᱱ ᱧᱟᱢ ᱟᱠᱟᱱᱟ ᱱᱟᱦᱟᱜ, ᱟᱨ ᱱᱚᱣᱟ ᱫᱷᱟᱹᱨᱛᱤ ᱨᱮ ᱡᱚᱛᱚ ᱠᱷᱚᱱ ᱢᱟᱨᱟᱝ ᱡᱤᱱᱤᱥ ᱫᱚ ᱮᱱᱮᱡ ᱟᱨ ᱥᱮᱨᱮᱧ ᱜᱮᱠᱚ ᱢᱮᱱᱟ᱾ ᱥᱮᱨᱮᱧ ᱜᱮ, ᱦᱮᱸ, ᱚᱱᱟ ᱜᱮ᱾ ᱦᱮᱸ? ᱮᱠᱫᱚᱢ᱾ ᱢᱟᱱᱮ ᱨᱟᱹᱥᱠᱟᱹ ᱨᱮ ᱛᱟᱦᱮᱱ ᱢᱮ᱾ ᱚᱞᱚᱜ ᱯᱟᱲᱦᱟᱣ ᱠᱟᱛᱮᱢ ᱪᱟᱹᱠᱨᱤ ᱠᱚᱫᱚᱢ ᱧᱟᱢᱟ ᱵᱟᱢ ᱧᱟᱢᱟ, ᱚᱱᱟ ᱫᱚ ᱫᱩᱨᱚᱨ ᱠᱟᱛᱷᱟ ᱠᱟᱱᱟ, ᱠᱤᱱᱛᱩ ᱟᱢ ᱡᱩᱫᱤ ᱡᱤᱣᱤᱫ ᱡᱤᱵᱚᱱ ᱨᱮ ᱨᱟᱹᱥᱠᱟᱹ ᱛᱟᱦᱮᱱᱟ, ᱮᱱᱠᱷᱟᱱ ᱫᱚ ᱮᱱᱮᱡ ᱟᱨ ᱥᱮᱨᱮᱧ ᱜᱮ᱾ ᱟᱨ ᱱᱚᱣᱟ ᱫᱚ ᱦᱟᱯᱲᱟᱢ ᱠᱚᱦᱚᱸ ᱠᱚ ᱢᱮᱱ ᱟᱹᱜᱩ ᱟᱠᱟᱫ ᱜᱮᱭᱟ᱾ ᱟᱨ ᱱᱤᱛᱚᱜ ᱱᱟᱦᱟᱜ ᱥᱚᱲᱮ ᱞᱮ ᱡᱚᱢᱟ ᱛᱟᱵᱚ, ᱟᱨ ᱱᱤᱛᱚᱜ ᱱᱟᱦᱟᱜ ᱠᱚ ᱫᱩᱲᱩᱵ ᱤᱫᱤᱭᱮᱱᱟ ᱡᱚᱛᱚ᱾ ᱚᱱᱟ ᱜᱮᱠᱚ ᱢᱮᱱᱮᱜᱼᱟ᱾ ᱴᱷᱤᱠ ᱜᱮᱭᱟ᱾ ᱨᱟᱹᱥᱠᱟᱹᱜ ᱢᱮ ᱯᱩᱨᱟᱹ᱾ ᱦᱳᱭ, ᱦᱳᱭ᱾ ᱦᱚᱨᱚᱜ ᱢᱮ, ᱵᱟᱸᱫᱮ ᱢᱮ᱾ ᱦᱳᱭ᱾ ᱟᱨ ᱜᱚᱡ ᱟᱠᱟᱱ ᱠᱷᱟᱱ ᱰᱚᱨᱟ ᱦᱚᱸ ᱰᱚᱨᱟ ᱠᱚ ᱚᱪᱚᱜ ᱢᱮᱭᱟ᱾ ᱚᱱᱟ ᱢᱟ ᱴᱷᱟᱹᱣᱠᱟᱹ ᱠᱟᱛᱷᱟ ᱜᱮᱢ ᱢᱮᱱ ᱟᱠᱟᱫ ᱜᱚᱢᱠᱮ᱾ ᱱᱚᱣᱟ ᱟᱹᱰᱤ ᱵᱮᱥ ᱠᱟᱛᱷᱟ ᱵᱤᱱ ᱢᱮᱱ ᱟᱠᱟᱫᱟ᱾ ᱡᱟᱭᱦᱳᱠ, ᱟᱹᱰᱤ ᱟᱹᱰᱤ ᱥᱟᱨᱦᱟᱣ ᱢᱟᱢᱚ᱾ ᱦᱮᱸ᱾ ᱟᱨ ᱢᱟᱢᱚ, ᱟᱨ ᱪᱮᱫ ᱠᱚᱵᱤᱱ ᱞᱟᱹᱭ ᱧᱚᱜᱟ ᱢᱟᱥᱮ ᱟᱹᱵᱤᱱ? ᱟᱨ ᱱᱚᱜᱼᱚᱭ ᱛᱮᱦᱮᱧ ᱠᱷᱚᱱ ᱢᱟᱵᱚᱱ ᱮᱦᱚᱵ ᱠᱮᱜᱼᱟ, ᱱᱚᱣᱟ ᱜᱮ ᱛᱟᱵᱚ ᱨᱟᱹᱥᱠᱟᱹ ᱠᱟᱛᱷᱟ ᱫᱚ᱾ ᱟᱪᱪᱷᱟ᱾ ᱥᱤᱸᱜᱟᱹᱲ ᱟᱠᱷᱲᱟ ᱠᱷᱚᱱ ᱮᱦᱚᱵᱟ᱾ ᱟᱨ ᱜᱟᱯᱟ ᱢᱮᱭᱟᱝ ᱛᱟᱵᱚ ᱟᱵᱚᱣᱟᱜ ᱦᱮᱱᱟᱜᱼᱟ, ᱛᱩᱞᱤᱭᱟᱹ ᱠᱟᱱ ᱜᱮᱭᱟ, ᱱᱚᱣᱟ ᱡᱤᱱᱤᱥ 5 ᱢᱟᱦᱟ ᱫᱚ ᱦᱟᱸᱜ ᱪᱟᱹᱞᱩ ᱟᱠᱟᱱ ᱜᱮᱭᱟ᱾ ᱪᱟᱹᱞᱩ ᱟᱠᱟᱱ ᱜᱮᱭᱟ᱾ ᱟᱹᱰᱤ ᱮᱴᱟᱜ ᱜᱮ ᱱᱤᱭᱟᱹ ᱫᱷᱟᱣ ᱦᱩᱭᱩᱜ ᱠᱟᱱᱟ᱾ ᱟᱨ ᱱᱤᱭᱟᱹ ᱫᱷᱟᱣ ᱵᱚ ᱠᱷᱩᱱᱴᱟᱹᱣ ᱠᱚ ᱱᱤᱭᱟᱹ ᱫᱷᱟᱣ ᱢᱟ᱾ ᱦᱮᱸ᱾ ᱠᱷᱩᱱᱴᱟᱹᱣ ᱠᱚᱣᱟ ᱵᱚ ᱪᱮ? ᱠᱷᱩᱱᱴᱟᱹᱣ ᱠᱚᱣᱟ ᱵᱚ, ᱟᱹᱰᱤ ᱨᱟᱹᱥᱠᱟᱹ ᱜᱮ᱾ ᱟᱹᱰᱤ ᱨᱟᱹᱥᱠᱟᱹ ᱜᱮ ᱱᱟᱜ ᱥᱮᱴᱮᱨᱚᱜ ᱢᱟ ᱛᱟᱵᱚ, ᱡᱟᱦᱟᱸᱭ ᱯᱮᱲᱟ ᱦᱚᱲ ᱠᱚ ᱦᱤᱡᱩᱜ ᱥᱟᱱᱟᱭᱮᱫ ᱯᱮ ᱟᱹᱛᱩ ᱛᱮ᱾ ᱮᱠᱵᱟᱨᱮ᱾ ᱟᱨ ᱯᱩᱨᱟᱹ ᱮᱠ ᱱᱚᱢᱵᱚᱨ ᱠᱷᱩᱱᱴᱟᱹᱣ ᱦᱩᱭᱩᱜᱼᱟ᱾ ᱠᱩᱞᱦᱤ ᱥᱟᱨᱮᱲ ᱵᱟᱠᱚ ᱥᱟᱵ ᱥᱟᱵ ᱦᱚᱲ ᱜᱮ᱾ ᱠᱷᱩᱱᱴᱟᱹᱣ ᱦᱩᱭᱩᱜᱼᱟ, ᱯᱩᱨᱟᱹ ᱨᱟᱹᱥᱠᱟᱹ ᱜᱮ ᱱᱟᱜ᱾ ᱛᱚ ᱴᱷᱤᱠ ᱜᱮᱭᱟ, ᱛᱟᱺᱜᱤ ᱨᱮ ᱛᱟᱦᱮᱸ ᱠᱚᱜ ᱢᱟ, ᱱᱤᱛᱚᱜ ᱥᱚᱲᱮ ᱞᱮ ᱡᱚᱢ ᱧᱚᱜᱟ ᱠᱟᱹᱡ᱾ ᱦᱳᱭ᱾ ᱟᱨ ᱦᱟᱺᱰᱤ ᱧᱩ ᱦᱚᱸᱞᱮ ᱱᱮᱣᱛᱟ ᱛᱚᱨᱟ ᱠᱟᱜ ᱠᱟᱱᱟ, ᱠᱷᱩᱱᱴᱟᱹᱣ ᱧᱮᱞ ᱦᱚᱸ᱾ ᱴᱷᱤᱠ ᱜᱮᱭᱟ᱾ ᱡᱚᱛᱚ ᱜᱮ ᱥᱮᱴᱮᱨᱚᱜ ᱢᱟ ᱛᱟᱵᱚ᱾ ᱱᱤᱦᱟᱹᱛᱤ, ᱱᱤᱦᱟᱹᱛᱤ᱾ ᱠᱚᱲᱟ ᱠᱚ, ᱠᱩᱲᱤ ᱠᱚ, ᱡᱟᱦᱟᱸᱭ ᱜᱮ ᱦᱮᱱᱟᱜ ᱠᱚ, ᱨᱟᱹᱥᱠᱟᱹ ᱜᱮ᱾ ᱡᱚᱦᱟᱨ ᱜᱮ᱾ ᱡᱚᱦᱟᱨ ᱜᱮ᱾ ᱟᱨ ᱱᱤᱛᱚᱜ ᱱᱟᱦᱟᱜ ᱥᱚᱲᱮ ᱞᱮ ᱡᱚᱢ ᱧᱚᱜᱟ, ᱛᱟᱨᱯᱚᱨᱮ ᱱᱟᱦᱟᱜ ᱵᱚ ᱨᱚᱯᱚᱲ ᱠᱟᱱᱟ᱾ ᱵᱟᱭ ᱵᱟᱭ᱾ ᱴᱷᱤᱠ, ᱳᱠᱮ᱾ ᱟᱨ ᱥᱚᱲᱮ ᱡᱚᱢ ᱞᱮ ᱪᱟᱹᱞᱩ ᱟᱠᱟᱫ ᱛᱟᱵᱚᱱ ᱱᱚᱝᱠᱟ᱾ ᱱᱚᱜᱼᱚᱭ, ᱟᱨ ᱟᱹᱰᱤ ᱞᱚᱞᱚ ᱠᱟᱱᱟ ᱛᱟᱵᱚ, ᱴᱷᱤᱠ ᱜᱮᱭᱟ᱾ ᱱᱚᱰᱮ ᱟᱹᱰᱤ ᱟᱭᱢᱟ ᱦᱚᱲ ᱠᱚ ᱫᱩᱲᱩᱵ ᱟᱠᱟᱱᱟ, ᱱᱤᱛᱚᱜ ᱯᱩᱨᱟᱹ ᱡᱚᱢ ᱠᱚ ᱥᱟᱹᱨᱫᱤ ᱟᱠᱟᱱᱟ᱾ ᱟᱨ ᱟᱹᱭᱩᱵ ᱦᱚᱸ ᱟᱹᱭᱩᱵ ᱤᱫᱤᱭᱮᱱᱟ ᱛᱟᱵᱚ᱾ ᱛᱚ ᱴᱷᱤᱠ ᱜᱮᱭᱟ, ᱡᱚᱢ ᱦᱩᱭᱩᱜᱼᱟ ᱟᱨ ᱱᱤᱛᱚᱜ᱾